ᱦᱮᱞᱳ᱾ ᱦᱮᱸ ᱜᱚᱢᱠᱮ, ᱥᱮᱛᱟᱜ ᱥᱟᱹᱜᱩᱱ, ᱥᱟᱹᱨᱤ ᱫᱚᱢ ᱥᱟᱹᱨᱤ ᱢᱟᱱᱚᱛ ᱡᱚᱦᱟᱨ᱾ ᱢᱟ ᱫᱚ ᱡᱚᱦᱟᱨ ᱜᱮ᱾ ᱪᱤᱠᱟᱹᱛᱮ ᱱᱚᱣᱟ ᱛᱤ ᱛᱷᱟᱛᱲᱟ ᱨᱤᱧ ᱚᱛᱟ ᱵᱟᱹᱲᱤᱡ ᱧᱚᱜ ᱞᱮᱫᱟ᱾ ᱟᱫᱚ ᱢᱟ ᱟᱪᱪᱷᱟ, ᱞᱟᱹᱭ ᱢᱮ ᱵᱩᱜᱤ ᱡᱩᱫᱟᱹ ᱟᱹᱰᱤ᱾ ᱦᱮᱸ, ᱢᱮᱱᱫᱟᱹᱧ ᱠᱤᱪᱷᱩ ᱠᱷᱚᱱ ᱞᱟᱦᱟ ᱨᱮᱜᱮ, 44 ᱢᱤᱱᱤᱴ ᱞᱟᱦᱟ ᱨᱮ ᱢᱤᱥ ᱠᱚᱞ ᱤᱧ ᱧᱮᱞᱮᱫ ᱛᱟᱦᱮᱱᱟ, ᱟᱫᱚ ᱤᱧ ᱦᱚᱸ ᱫᱮᱨᱤ ᱧᱚᱜ ᱛᱤᱧ ᱵᱮᱨᱮᱫ ᱠᱟᱱᱟ, ᱫᱚᱢᱮ ᱫᱟᱜ ᱮᱫᱟ ᱟᱞᱮ ᱥᱮᱫ᱾ ᱱᱚᱛᱮ ᱫᱚᱭ ᱨᱤᱢᱤᱞ ᱵᱟᱲᱟ ᱟᱠᱟᱫ ᱟᱞᱮ ᱥᱮᱫ ᱫᱚ᱾ ᱦᱮᱸ᱾ ᱚᱱᱛᱮ ᱫᱚ ᱨᱤᱢᱤᱞ ᱟᱨ ᱟᱞᱮ ᱥᱮᱫ ᱫᱚ ᱥᱚᱠᱛᱚᱭ ᱫᱟᱜ ᱛᱮᱦᱮᱧ, ᱦᱚᱞᱟ ᱵᱟᱨ ᱫᱤᱱ, ᱛᱮᱦᱮᱧ ᱦᱚᱸ ᱱᱤᱛᱚᱜ ᱫᱚ ᱡᱷᱤᱯᱤ ᱡᱷᱤᱯᱤᱨ ᱮ ᱫᱟᱜ ᱮᱫᱟ ᱠᱚᱢ᱾ ᱦᱮᱸ᱾ ᱟᱫᱚ, ᱦᱮᱸ, ᱱᱚᱛᱮ ᱫᱚ ᱱᱟᱥᱮ ᱱᱟᱥᱮ ᱨᱤᱢᱤᱞ ᱟᱠᱟᱫ᱾ ᱦᱮᱸ᱾ ᱟᱫᱚ ᱢᱤᱫᱴᱟᱝ ᱠᱟᱛᱷᱟᱧ ᱢᱮᱱᱮᱫ ᱠᱟᱱ ᱛᱟᱦᱮᱱᱟ, ᱤᱧ ᱫᱚ ᱨᱚᱲ ᱫᱟ ᱯᱩᱨᱱᱤᱭᱟ ᱠᱷᱚᱡ᱾ ᱦᱮᱸ, ᱢᱟ ᱞᱟᱹᱭ ᱢᱮ᱾ ᱵᱚᱞᱮ, ᱱᱩᱠᱩ ᱥᱮᱸᱜᱮᱞ ᱚᱵᱷᱤᱭᱟᱱ ᱨᱮᱱ ᱥᱟᱞᱠᱷᱟᱱ ᱯᱟᱨᱴᱤ, ᱦᱮᱸ᱾ ᱩᱱᱠᱩ ᱱᱚᱣᱟ ᱟᱞᱮ ᱵᱚᱜᱚᱞ ᱯᱚᱲᱚᱥᱤ ᱡᱤᱞᱟᱹ ᱥᱟᱦᱟᱨᱥᱟ ᱡᱤᱞᱟᱹ ᱨᱮ ᱵᱟᱨᱭᱟ ᱯᱮᱭᱟ ᱟᱛᱳ ᱢᱮᱱᱟᱜᱼᱟ, ᱦᱚᱲ ᱟᱛᱳ, ᱚᱸᱰᱮ ᱟᱹᱰᱤ ᱞᱟᱹᱴᱩ ᱵᱟᱣᱟᱞ ᱠᱚ ᱯᱟᱭᱫᱟ ᱟᱠᱟᱫᱼᱟ᱾ ᱪᱮᱫ ᱠᱚ ᱠᱟᱭᱫᱟ ᱟᱠᱟᱫᱼᱟ? ᱡᱷᱟᱜᱽᱲᱟ ᱠᱚ ᱯᱟᱭᱫᱟ ᱦᱚᱪᱚ ᱟᱠᱟᱫᱼᱟ᱾ ᱚ᱾ ᱟᱨ ᱚᱸᱰᱮ ᱜᱮ ᱤᱧ ᱫᱚᱧ ᱦᱮᱡ ᱟᱠᱟᱱ ᱱᱤᱛᱚᱜ ᱫᱚᱨᱵᱟᱨ ᱨᱮ᱾ ᱚ᱾ ᱦᱚᱞᱟ ᱠᱷᱚᱡ ᱞᱮ ᱫᱚᱨᱵᱟᱨ ᱠᱟᱱᱟ᱾ ᱚ, ᱟᱫᱚ ᱪᱮᱫ ᱠᱚ ᱡᱷᱚᱜᱽᱲᱟ ᱦᱚᱪᱚ ᱟᱠᱟᱫᱼᱟ? ᱚᱱᱟ ᱮᱱᱛᱮᱫ ᱦᱮᱱᱟᱜ ᱛᱟᱵᱚᱱᱟ ᱟᱵᱚᱣᱟᱜ ᱢᱟᱨᱮᱭᱟᱜ ᱢᱟᱺᱡᱷᱤ ᱛᱷᱟᱱ᱾ ᱦᱮᱸ, ᱦᱮᱸ᱾ ᱟᱨ ᱱᱩᱠᱩ ᱡᱩᱢᱤᱫ ᱛᱷᱟᱱ ᱵᱟᱞᱟ ᱠᱟᱱ, ᱦᱮᱸ᱾ ᱦᱮᱸ, ᱦᱮᱸ, ᱦᱮᱸ᱾ ᱟᱫᱚ ᱚᱱᱟ ᱨᱮᱜᱮ ᱠᱚ ᱡᱷᱟᱜᱽᱲᱟᱜ ᱠᱟᱱᱟ, ᱫᱟᱞ ᱦᱚᱸᱠᱚ ᱫᱟᱞ ᱵᱟᱲᱟᱣ ᱠᱟᱱᱟ ᱠᱚ᱾ ᱚ᱾ ᱱᱩᱠᱩ ᱢᱟᱨᱮ ᱤᱭᱟᱹ ᱠᱚ ᱫᱟᱞ ᱦᱚᱪᱚ ᱠᱟᱱᱟ᱾ ᱚ᱾ ᱟᱨ ᱛᱟᱦᱚᱞᱮ ᱵᱤᱪᱟᱹᱨ ᱯᱷᱚᱭᱥᱟᱞᱟᱭᱮᱱ ᱛᱟᱯᱮᱭᱟ ᱥᱮ ᱟᱹᱣᱨᱤ? ᱵᱟᱝ ᱯᱷᱟᱹᱥᱞᱟᱹᱣ ᱠᱟᱱ ᱛᱟᱞᱮᱭᱟ, ᱵᱟᱝ, ᱵᱟᱠᱚ ᱵᱤᱜ ᱠᱟᱱᱟ ᱵᱤᱪᱟᱹᱨ, ᱵᱚᱞᱮ ᱟᱞᱮᱭᱟᱜ ᱫᱚ ᱱᱚᱣᱟ ᱵᱟᱯᱮ ᱨᱚᱲ ᱪᱮᱫ ᱠᱟᱱ ᱛᱟᱞᱮᱭᱟ, ᱦᱟᱱᱟ ᱵᱟᱯᱮ ᱨᱚᱲ ᱪᱮᱫ ᱠᱟᱱ ᱛᱟᱞᱮᱭᱟ᱾ ᱚ, ᱚᱠᱚᱭ ᱠᱚ ᱞᱟᱹᱭᱫᱟ ᱚᱱᱟ ᱫᱚ? ᱱᱚᱣᱟ ᱫᱚ ᱦᱟᱱᱠᱩ ᱠᱚ ᱢᱮᱱᱫᱟ, ᱩᱱᱠᱩ ᱤᱭᱟᱹ ᱯᱟᱨᱴᱤ, ᱥᱟᱞᱠᱷᱟᱱ ᱯᱟᱨᱴᱤ᱾ ᱚ᱾ ᱟᱨ ᱵᱟᱨᱭᱟ ᱫᱚᱞᱮ ᱰᱟᱸᱰᱚᱢ ᱠᱟᱜ ᱠᱤᱱᱟᱹ᱾ ᱚ᱾ ᱞᱟᱜᱮ 600 ᱠᱟᱛᱮᱫ, ᱦᱮᱸ᱾ ᱚ᱾ ᱟᱨ ᱵᱷᱤᱰᱤᱭᱳ ᱠᱚᱦᱚᱸ ᱠᱚ ᱵᱮᱱᱟᱣ ᱟᱠᱟᱫᱼᱟ, ᱚᱱᱟ ᱠᱚ ᱞᱟᱹᱲᱦᱟᱹᱭ ᱞᱮᱱ ᱫᱟᱞ ᱞᱮᱠᱟᱱ ᱠᱚ, ᱚᱱᱟ ᱨᱮ ᱵᱷᱤᱰᱤᱭᱳ ᱦᱚᱸᱠᱚ ᱵᱮᱱᱟᱣ ᱟᱠᱟᱫᱼᱟ᱾ ᱢᱟᱱᱮ ᱟᱠᱚ ᱠᱚ ᱵᱮᱱᱟᱣ ᱟᱠᱟᱫᱟ ᱥᱮ ᱟᱵᱚᱨᱮᱱ ᱠᱚ ᱵᱮᱱᱟᱣ ᱟᱠᱟᱫᱼᱟ? ᱟᱵᱚᱨᱮᱱ ᱠᱚ ᱵᱮᱱᱟᱣ ᱟᱠᱟᱫᱼᱟ᱾ ᱴᱷᱤᱠ ᱠᱟᱫᱟ ᱠᱚ᱾ ᱟᱫᱚ ᱚᱱᱟᱜᱤᱧ ᱢᱮᱱᱮᱫ ᱠᱟᱱ ᱛᱟᱦᱮᱸᱫ, ᱱᱚᱜᱼᱚ ᱱᱟ ᱵᱷᱤᱰᱤᱭᱳ ᱟᱢ ᱠᱚ ᱠᱳᱞᱟᱢ ᱠᱷᱟᱡ ᱟᱲᱟᱜᱟᱢ? ᱦᱮᱸ, ᱟᱲᱟᱜᱟᱹᱧ, ᱟᱨ ᱱᱤᱛᱚᱜ ᱜᱮ ᱠᱳᱞᱟᱹᱧ ᱯᱮ ᱮᱠᱫᱚᱢ᱾ ᱱᱚᱣᱟ ᱫᱚ ᱟᱵᱚ ᱡᱩᱢᱤᱫᱚᱜ ᱦᱩᱭᱩᱜ ᱛᱟᱵᱚᱱᱟ᱾ ᱡᱩᱢᱤᱫ ᱛᱷᱟᱱ ᱫᱚ ᱟᱨ ᱪᱮᱫ ᱛᱷᱟᱱ ᱠᱟᱱᱟ? ᱱᱚᱣᱟ ᱢᱤᱫᱴᱮᱱ ᱠᱷᱨᱤᱥᱪᱟᱱ ᱠᱚᱣᱟᱜ ᱜᱤᱨᱡᱟ ᱛᱷᱟᱱ ᱜᱮ ᱡᱩᱢᱤᱫ ᱛᱷᱟᱱᱮ ᱞᱟᱹᱭᱫᱟ, ᱵᱩᱡᱽ ᱫᱟᱢ? ᱦᱮᱸ᱾ ᱟᱫᱚ ᱚᱱᱟ ᱤᱭᱟᱹ ᱵᱷᱮᱡᱟᱭ ᱯᱮ᱾ ᱟᱨ ᱡᱟᱦᱟᱸ ᱛᱤᱱᱟᱹᱜ ᱥᱟᱱᱛᱟᱲ ᱞᱮᱠᱟ ᱠᱟᱛᱮ ᱥᱟᱹᱨᱤ ᱥᱟᱹᱨᱤ ᱥᱟᱱᱛᱟᱲ ᱢᱮᱱᱟᱜ ᱵᱚᱱᱟ, ᱵᱩᱡᱽ ᱫᱟᱢ? ᱦᱮᱸ, ᱢᱟᱹᱡᱷᱤ ᱛᱷᱟᱱ ᱛᱟᱦᱮᱱᱟ, ᱡᱟᱦᱮᱨ ᱛᱷᱟᱱ ᱛᱟᱦᱮᱱᱟ, ᱡᱟᱦᱮᱨ ᱛᱷᱟᱱ ᱨᱮ ᱠᱳᱱᱳ ᱯᱷᱳᱴᱳ ᱵᱟᱝ ᱞᱟᱜᱟᱜᱼᱟ᱾ ᱦᱮᱸ᱾ ᱟᱫᱚ ᱱᱩᱠᱩ ᱫᱚ ᱮᱱᱛᱮᱫ ᱟᱵᱚᱨᱮᱱ ᱦᱟᱯᱲᱟᱢ ᱠᱚ ᱯᱩᱨᱩᱫᱷᱩᱞ ᱜᱮ ᱵᱟᱠᱚ ᱯᱷᱳᱴᱳ ᱠᱚ ᱞᱟᱜᱟᱣ ᱞᱮᱜᱟ ᱞᱮᱫᱟ᱾ ᱱᱩᱠᱩ ᱫᱚ ᱚᱠᱟ ᱠᱷᱚᱡ ᱠᱚ, ᱱᱩᱠᱩ ᱜᱚᱡ ᱠᱚᱣᱟ, ᱡᱤᱣᱮᱫ ᱠᱚᱣᱟ ᱠᱚ ᱯᱟᱱᱛᱮ ᱠᱟᱜ ᱠᱟᱱᱟ ᱯᱷᱳᱴᱳ᱾ ᱦᱮᱸ, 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 ᱦᱮᱸ᱾ ᱵᱟᱝ, ᱵᱟᱝ, ᱚᱱᱟ ᱠᱚᱫᱚ ᱵᱟᱝ ᱪᱟᱞᱟᱜᱼᱟ᱾ ᱥᱮᱫᱟᱭ ᱡᱟᱦᱟᱸ ᱴᱷᱮᱡ ᱡᱟᱦᱟᱸ ᱞᱮᱠᱟ ᱢᱮᱱᱟᱜ ᱛᱟᱵᱚᱱᱟ, ᱚᱸᱰᱮ ᱚᱱᱠᱟ ᱞᱮᱠᱟ ᱜᱮ ᱛᱟᱦᱮᱱ ᱛᱟᱵᱚᱱᱟ᱾ ᱟᱨ ᱟᱵᱚ ᱫᱚ ᱥᱟᱱᱛᱟᱲ ᱞᱮᱠᱟ ᱠᱟᱛᱮ ᱫᱷᱚᱨᱚᱢ ᱠᱟᱱ ᱛᱟᱵᱚᱱᱟ᱾ ᱚᱱᱟ ᱥᱚᱲᱮ ᱫᱷᱚᱨᱚᱢ ᱫᱚ ᱱᱚᱜᱼᱚᱭ ᱱᱤᱛᱚᱜ ᱛᱮᱦᱮᱧ ᱟᱯᱮ ᱡᱟᱦᱟᱸ ᱵᱤᱪᱟᱹᱨ ᱯᱮ ᱫᱩᱲᱩᱵ ᱟᱠᱟᱱᱟ, ᱥᱟᱱᱛᱟᱲ ᱵᱮᱜᱚᱨ ᱮᱴᱟᱜ ᱡᱟᱹᱛᱤ, ᱮᱴᱟᱜ ᱟᱹᱫᱤᱵᱟᱹᱥᱤ ᱨᱮᱱ ᱢᱮᱥᱟ ᱟᱠᱟᱫ ᱠᱚᱣᱟ ᱯᱮ? ᱵᱟᱝ, ᱵᱟᱝ, ᱵᱟᱞᱮ ᱢᱮᱥᱟ ᱠᱚᱣᱟ, ᱮᱠᱮᱱ ᱥᱟᱱᱛᱟᱲ ᱜᱮ᱾ ᱛᱟᱦᱞᱮ ᱫᱷᱚᱨᱚᱢ ᱫᱚ ᱵᱟᱝ ᱢᱮᱥᱟ ᱞᱮᱱᱟ᱾ ᱦᱳᱭ ᱫᱚ᱾ ᱦᱮᱸ᱾ ᱦᱮᱸ, ᱟᱫᱚ ᱱᱚᱜᱼᱚᱭ ᱫᱚ ᱥᱟᱱᱛᱟᱲ, ᱧᱮᱞᱮ ᱥᱟᱱᱛᱟᱲᱟᱜ ᱱᱚᱜᱼᱚ ᱱᱟ ᱢᱟᱹᱡᱷᱤ ᱟᱹᱨᱤ ᱨᱮ ᱤᱧ ᱦᱚᱸᱛᱚ ᱱᱚᱰᱮᱧ ᱪᱮᱥᱴᱟ ᱞᱮᱫᱟ ᱡᱮ ᱟᱭᱟᱜ ᱠᱟᱛᱷᱟ ᱞᱮᱠᱟᱛᱮ ᱮᱴᱟᱜ ᱟᱹᱫᱤᱵᱟᱹᱥᱤ ᱠᱚ ᱱᱚᱰᱮᱧ ᱢᱟᱹᱡᱷᱤ ᱯᱟᱨᱜᱟᱱᱟᱭᱮᱫ ᱠᱚ ᱛᱟᱦᱮᱱᱟ, ᱵᱩᱡᱽ ᱫᱟᱢ? ᱦᱮᱸ᱾ ᱦᱮᱸ, ᱵᱟᱝ ᱠᱚ ᱟᱸᱡᱚᱢ ᱞᱮᱫᱟ, ᱢᱮᱱᱫᱟ ᱟᱞᱮ ᱢᱟᱹᱡᱷᱤ ᱯᱟᱹᱡᱷᱤ ᱵᱟᱞᱮ ᱵᱩᱡᱟ᱾ ᱟᱫᱚᱧ ᱢᱮᱱᱫᱟ ᱩᱱᱠᱩ ᱡᱚᱢ ᱵᱚᱥᱩᱵᱟᱜ ᱫᱤᱭᱮ ᱛᱮ ᱟᱨᱤᱧ ᱫᱷᱚᱨᱚᱢᱚᱜᱼᱟ? ᱦᱮᱸ᱾ ᱟᱫᱚ ᱚᱱᱟ ᱫᱚ ᱴᱷᱤᱠ ᱯᱮ ᱠᱟᱹᱢᱤ ᱠᱟᱫᱟ᱾ ᱟᱞᱮ ᱱᱤᱛᱚᱜ ᱫᱚ ᱱᱚᱣᱟ ᱠᱚᱨᱮ ᱞᱟᱜᱟ ᱪᱟᱵᱟ ᱟᱠᱟᱫ ᱠᱚᱣᱟᱞᱮ᱾ ᱦᱮᱸ᱾ ᱦᱮᱸ, ᱟᱫᱚ ᱚᱱᱟᱜᱤᱧ ᱢᱮᱱᱮᱫ ᱛᱟᱦᱮᱸᱫ ᱵᱚᱞᱮ ᱚᱱᱟ ᱵᱷᱤᱰᱤᱭᱳ ᱢᱮᱱᱟᱜᱼᱟ, ᱚᱱᱟ ᱱᱚᱢᱵᱚᱨᱤᱧ ᱮᱢᱟᱣ ᱠᱚᱣᱟ ᱱᱟᱦᱟᱜ, ᱟᱨ ᱚᱱᱟ ᱠᱩᱞ ᱦᱚᱪᱚ ᱠᱤᱧᱟ ᱟᱢ ᱴᱷᱮᱱ ᱱᱟᱦᱟᱜ ᱱᱚᱣᱟ ᱫᱚ᱾ ᱦᱮᱸ, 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 ᱦᱮᱸ᱾ ᱟᱪᱪᱷᱟ, ᱱᱚᱣᱟ ᱟᱨᱦᱚᱸ ᱜᱟᱞᱢᱟᱨᱟᱣ ᱢᱤᱫᱴᱟᱝ ᱜᱚᱢᱠᱮ ᱴᱷᱮᱱ᱾ ᱦᱮᱸ᱾ ᱢᱟ ᱞᱟᱹᱭ ᱢᱮ᱾ ᱦᱮᱞᱳ᱾ ᱦᱮᱸ, ᱟᱸᱡᱚᱢ ᱫᱟᱹᱧ᱾ ᱢᱟ, ᱦᱮᱸ, ᱦᱮᱸ ᱜᱚᱢᱠᱮ, ᱢᱟ ᱥᱮᱛᱟᱜ ᱥᱟᱹᱜᱩᱱ ᱥᱟᱨᱡᱚᱢ ᱥᱟᱹᱨᱤ ᱢᱟᱱᱚᱛ ᱡᱚᱦᱟᱨ ᱜᱮ᱾ ᱢᱟᱱᱚᱛ ᱡᱚᱦᱟᱨ ᱜᱮ᱾ ᱦᱮᱸ, ᱦᱮᱸ᱾ ᱟᱫᱚ ᱱᱚᱣᱟ ᱫᱚ ᱱᱤᱛᱚᱜ ᱫᱚ ᱦᱩᱭᱩᱜ ᱤᱭᱟᱹᱨᱮ ᱱᱚᱜᱼᱚ ᱱᱚᱝᱠᱟ ᱠᱚ ᱞᱟᱹᱲᱦᱟᱹᱭᱚᱜ ᱠᱟᱱ, ᱡᱷᱟᱜᱽᱲᱟᱜ ᱠᱟᱱ, ᱱᱚᱰᱮ ᱢᱚᱛᱚᱡ ᱫᱚ ᱵᱟᱝ, ᱟᱨᱦᱚᱸ ᱟᱭᱢᱟ ᱡᱟᱭᱜᱟ ᱨᱮ ᱱᱚᱝᱠᱟ ᱦᱩᱭᱩᱜ ᱠᱟᱱ᱾ ᱦᱮᱸ, ᱦᱮᱸ, ᱦᱮᱸ᱾ ᱟᱵᱚᱣᱟᱜ ᱟᱹᱨᱤᱪᱟᱹᱞᱤ, ᱟᱵᱚᱣᱟᱜ ᱥᱟᱝᱥᱠᱨᱤᱛᱤᱠ ᱥᱟᱱᱟᱢ ᱤᱠᱟᱹ ᱠᱟᱛᱮᱫ ᱪᱮᱫ ᱥᱟᱝᱥᱠᱨᱤᱛᱤᱠ ᱠᱟᱱᱟ ᱵᱩᱡᱷᱟᱹᱣ ᱵᱟᱝ ᱧᱟᱢᱚᱜ ᱠᱟᱱᱟ᱾ ᱦᱮᱸ, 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 ᱦᱮᱸ᱾ ᱦᱮᱸ, ᱟᱫᱚ ᱱᱤᱭᱟᱹ ᱡᱚᱛᱚ ᱦᱚᱲ ᱛᱮ ᱵᱟᱵᱚ ᱯᱨᱚᱭᱟᱥ ᱞᱮᱠᱷᱟᱡ ᱵᱚᱞᱮ ᱱᱤᱭᱟᱹ ᱥᱚᱢᱵᱚᱱᱫᱷ ᱨᱮ ᱪᱮᱠᱟ ᱦᱩᱭᱩᱜ ᱡᱩᱛᱩᱜ ᱛᱟᱵᱚᱱᱟ ᱟᱫᱚ? ᱦᱮᱸ, ᱟᱫᱚ ᱱᱚᱜᱼᱚᱭ ᱛᱚ ᱥᱟᱞᱠᱷᱟᱱ ᱵᱟᱹᱵᱩ ᱜᱮᱛᱚ ᱟᱡ ᱱᱤᱡᱮ ᱟᱫ ᱪᱟᱵᱟ ᱟᱠᱟᱱ ᱠᱷᱟᱱ ᱥᱟᱱᱛᱟᱲ ᱥᱚᱢᱟᱡᱽ ᱜᱮ ᱟᱫ ᱪᱟᱵᱟᱭᱮᱫᱟᱭ ᱡᱚᱛᱚ᱾ ᱮᱠᱫᱚᱢ ᱥᱟᱱᱛᱟᱞ ᱥᱚᱢᱟᱡᱟᱜ ᱵᱚᱞᱮ ᱱᱚᱣᱟ ᱥᱚᱝᱥᱠᱨᱤᱛᱤ ᱜᱮ ᱪᱟᱵᱟᱜ ᱠᱟᱱ ᱛᱟᱠᱚᱣᱟ, ᱮᱴᱟᱜ ᱤᱭᱟᱹ ᱥᱚᱝᱥᱠᱨᱤᱛᱤ ᱠᱚ ᱱᱩᱭᱮ ᱨᱚᱦᱚᱭ ᱠᱟᱱᱟ᱾ ᱦᱮᱸ, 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 ᱦᱮᱸ᱾ ᱟᱫᱚ ᱱᱤᱭᱟᱹ ᱟᱵᱚ ᱡᱟᱵ ᱛᱟᱠ ᱱᱤᱭᱟᱹ ᱠᱷᱚᱡ ᱟᱵᱚ ᱵᱟᱧᱪᱟᱜ ᱨᱮᱭᱟᱝ ᱵᱟᱵᱚ ᱯᱨᱚᱭᱟᱥᱟ, ᱦᱮᱸ, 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 ᱮᱠᱫᱚᱢ ᱦᱚᱲᱮ ᱵᱷᱟᱴᱠᱟᱣᱮᱫ ᱠᱚᱣᱟ᱾ ᱦᱮᱸ, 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 ᱦᱮᱸ᱾ ᱦᱮᱸ᱾ ᱱᱚᱜᱼᱚᱭ ᱚᱱᱟᱜᱮ ᱱᱤᱛᱚᱜ ᱜᱟᱞᱢᱟᱨᱟᱣ ᱦᱩᱭᱱᱟ᱾ ᱱᱚᱜᱼᱚᱭ ᱱᱤᱛᱚᱜ ᱡᱟᱦᱟᱸ ᱟᱯᱮ ᱚᱸᱰᱮ ᱯᱮ ᱜᱟᱞᱢᱟᱨᱟᱣ ᱯᱮ ᱫᱩᱲᱩᱵ ᱟᱠᱟᱱᱟ, ᱚᱸᱰᱮ ᱛᱮ ᱮᱴᱟᱜ ᱟᱹᱫᱤᱵᱟᱹᱥᱤ ᱢᱩᱱᱰᱟᱹ ᱠᱚᱯᱮ ᱫᱚᱦᱚ ᱟᱠᱟᱫ ᱠᱚᱣᱟ? ᱠᱷᱟᱲᱭᱟ ᱥᱚᱵᱚᱨ ᱚᱥᱩᱨ ᱵᱚᱭᱜᱟ ᱠᱚ ᱵᱟᱹᱱᱩᱜ ᱠᱚᱣᱟ? ᱵᱟᱹᱱᱩᱜ ᱠᱚᱣᱟ᱾ ᱛᱟᱦᱞᱮ ᱚᱸᱰᱮ ᱫᱚ ᱫᱷᱚᱨᱚᱢ ᱫᱚ ᱵᱟᱝ ᱢᱤᱫ ᱞᱮᱱᱟ, ᱵᱤᱪᱟᱹᱨ ᱫᱷᱚᱨᱚᱢ ᱨᱮ᱾ ᱦᱮᱸ, ᱦᱮᱸ᱾ ᱟᱫᱚ ᱩᱱᱤ ᱫᱚ ᱟᱡ ᱱᱤᱡᱮ ᱜᱮ ᱞᱚᱴᱠᱚᱱ ᱯᱷᱚᱴᱠᱚᱱ ᱠᱟᱱ ᱠᱷᱟᱱ ᱡᱚᱛᱚ ᱥᱟᱱᱛᱟᱲ ᱜᱮ ᱟᱫᱚ ᱞᱚᱴᱠᱚᱱ ᱯᱷᱚᱴᱠᱚᱱᱮᱫ ᱠᱚᱣᱟᱭ᱾ ᱦᱳᱭ, ᱦᱳᱭ, ᱱᱚᱜᱼᱚ ᱱᱚᱣᱟ ᱜᱮᱪᱚ ᱟᱡ ᱢᱟᱭ ᱤᱭᱟᱹ ᱚᱱᱠᱟ ᱚᱱᱠᱟᱛᱮ ᱵᱚᱞᱮ ᱩᱱᱤ ᱡᱚᱛᱚ ᱦᱚᱸ ᱚᱱᱠᱟᱭ ᱢᱟᱱᱟᱣ, ᱤᱭᱟᱹ, ᱢᱮᱱ ᱦᱚᱪᱚᱭᱮᱫᱟ᱾ ᱦᱮᱸ, ᱦᱮᱸ, ᱦᱮᱸ᱾ ᱠᱟᱨᱚᱱ ᱤᱧ ᱯᱳᱭᱞᱳᱧ ᱯᱟᱸᱡᱟ ᱞᱮᱫᱮᱭᱟ ᱚᱱᱟ ᱥᱟᱱᱛᱟᱞᱤ ᱵᱷᱟᱥᱟ ᱢᱳᱨᱪᱟ ᱠᱷᱚᱡ᱾ ᱟᱪᱪᱷᱟ᱾ ᱵᱩᱡᱽ ᱫᱟᱢ? ᱦᱮᱸ, ᱡᱟ ᱫᱚᱢᱮ ᱪᱤᱴᱷᱤᱭᱟᱹᱧ ᱠᱟᱱ ᱛᱟᱦᱮᱱᱟᱭ᱾ ᱟᱪᱪᱷᱟ᱾ ᱟᱫᱚ ᱡᱮ ᱦᱤᱞᱳᱜ ᱠᱷᱚᱡ ᱜᱮ ᱟᱹᱫᱤᱵᱟᱹᱥᱤ ᱥᱮᱸᱜᱮᱞ ᱚᱵᱷᱤᱡᱟᱱ ᱧᱩᱛᱩᱢ ᱠᱟᱛᱮ ᱩᱱᱠᱩ ᱡᱷᱚᱛᱚ ᱠᱚ ᱞᱚᱴᱚ ᱜᱷᱚᱴᱚᱭ ᱫᱷᱩᱨᱟᱹᱣ ᱮᱱᱟ, ᱵᱩᱡᱽ ᱫᱟᱢ? ᱦᱮᱸ᱾ ᱤᱧ ᱫᱚ ᱢᱟᱲᱟᱝ ᱠᱷᱚᱡ ᱜᱤᱧ ᱵᱟᱲᱟᱭ ᱠᱟᱱ ᱛᱟᱦᱮᱱᱟ ᱡᱮ ᱱᱩᱭ ᱦᱚᱲᱟᱜ ᱢᱳᱴᱤᱵᱷ ᱫᱚ ᱠᱤᱱᱛᱩ ᱥᱟᱱᱛᱟᱲ ᱞᱮᱠᱟ ᱛᱮᱫᱚ ᱵᱟᱝ ᱠᱟᱱ ᱛᱟᱭᱟ, ᱚᱱᱟ ᱥᱟᱨᱛᱷᱚ ᱞᱟᱹᱜᱤᱫ ᱛᱮ, ᱵᱷᱳᱴ ᱧᱟᱢ ᱞᱟᱹᱜᱤᱫ ᱛᱮ ᱥᱟᱱᱛᱟᱞᱤ ᱵᱷᱟᱥᱟ ᱢᱳᱨᱪᱟᱭ ᱨᱚᱲ ᱞᱮᱫᱟ, ᱵᱩᱡᱽ ᱫᱟᱢ? ᱦᱮᱸ, ᱦᱮᱸ᱾ ᱡᱩᱫᱤ ᱚᱱᱟ ᱵᱷᱳᱴ ᱨᱮᱱᱟᱜ ᱟᱥᱟ ᱵᱟᱝ ᱛᱟᱦᱮᱸ ᱠᱚᱜ ᱛᱟᱭᱟ, ᱛᱟᱦᱞᱮ ᱥᱟᱱᱛᱟᱞᱤ ᱵᱷᱟᱥᱟ ᱢᱳᱨᱪᱟ ᱵᱟᱭ ᱵᱮᱱᱟᱣ ᱠᱮᱭᱟ᱾ ᱦᱮᱸ᱾ ᱵᱩᱡᱽ ᱫᱟᱢ? ᱟᱫᱚ ᱡᱟᱠ, ᱟᱯᱮ ᱟᱹᱰᱤ ᱟᱹᱰᱤ ᱥᱟᱨᱦᱟᱣ᱾ ᱱᱚᱜᱼᱚᱭ ᱡᱮ ᱟᱞᱮ ᱱᱚᱣᱟ ᱠᱚᱨᱮ ᱫᱚᱞᱮ ᱞᱟᱜᱟ ᱪᱟᱵᱟ ᱟᱠᱟᱫ ᱠᱚᱣᱟ, ᱥᱮᱸᱜᱮᱞ ᱫᱚ ᱱᱚᱜᱼᱚᱭ ᱡᱚᱛᱚ ᱞᱮ ᱮᱠᱫᱚᱢ ᱫᱩᱞ ᱤᱬᱤᱡ ᱪᱟᱵᱟ ᱟᱠᱟᱫᱼᱟ᱾ ᱚᱱᱟ ᱜᱮᱞᱮ ᱵᱷᱤᱲᱟᱹᱣ ᱠᱟᱱᱟ ᱟᱞᱮ ᱠᱚᱦᱚᱸ᱾ ᱢᱟᱱᱮ ᱱᱚᱜᱼᱚᱭ ᱱᱤᱛᱚᱜ ᱤᱧ ᱦᱚᱸ ᱨᱟᱹᱥᱠᱟᱹᱧ ᱵᱩᱡᱽ ᱮᱫᱟ, ᱱᱚᱜᱼᱚᱭ ᱡᱮ ᱪᱷᱟᱛᱨᱚ ᱡᱤᱵᱚᱱ ᱠᱷᱚᱱ ᱩᱱᱠᱩᱧ ᱯᱟᱸᱡᱟ ᱞᱮᱫ ᱠᱚᱣᱟ, ᱱᱚᱛᱮ ᱱᱤᱛᱟᱭ ᱵᱟᱹᱵᱩ, ᱱᱤᱛᱭᱟᱱᱚᱱᱫᱚ ᱦᱮᱢᱵᱨᱚᱢ, ᱫᱤᱥᱚᱢ ᱢᱟᱹᱡᱷᱤ, ᱟᱪᱪᱷᱟ᱾ ᱩᱱᱤ, ᱦᱮᱸ, ᱩᱱᱤ ᱥᱟᱨᱟ ᱴᱷᱮᱱ, ᱩᱱᱤ ᱥᱤᱞᱫᱟᱹ ᱠᱚᱞᱮᱡᱽ ᱨᱮ ᱩᱱᱤ ᱥᱟᱨᱟ ᱠᱷᱚᱱ ᱞᱮ ᱱᱮᱣᱛᱟᱭ ᱠᱟᱱ ᱛᱟᱦᱮᱱᱟ, ᱵᱩᱡᱽ ᱫᱟᱢ? ᱦᱮᱸ, ᱦᱮᱸ, ᱟᱨ ᱦᱮᱸ᱾ ᱛᱟᱦᱞᱮ ᱤᱧ ᱩᱱ ᱥᱚᱢᱚᱭ ᱤᱧ ᱪᱤᱠᱟᱹ ᱠᱮᱫᱟ, ᱱᱩᱠᱩᱧ ᱧᱮᱞᱮᱫ ᱠᱚᱣᱟ ᱥᱟᱱᱛᱟᱲᱟᱜ ᱢᱳᱴᱤᱵᱷᱮᱥᱚᱱ ᱟᱞᱟᱫᱟ ᱥᱮᱫ ᱠᱚ ᱤᱫᱤᱭᱮᱫᱟ᱾ ᱟᱫᱚ 2006 ᱥᱟᱞ ᱨᱮ ᱥᱤᱞᱫᱟᱹ ᱠᱚᱞᱮᱡᱽ ᱨᱮ ᱢᱤᱫᱴᱮᱱ ᱥᱚᱝᱜᱚᱴᱷᱚᱱᱤᱧ ᱵᱮᱱᱟᱣ ᱠᱮᱫᱟ᱾ ᱟᱫᱚ ᱨᱟᱱ ᱛᱟᱞᱟᱛᱮ, ᱯᱤ ᱮ ᱵᱚᱰᱤᱭᱟᱜ ᱥᱟᱱᱛᱟᱲ ᱢᱮᱰᱤᱥᱤᱱ ᱛᱟᱞᱟᱛᱮ ᱥᱟᱱᱛᱟᱲᱟᱜ ᱥᱚᱝᱜᱚᱴᱷᱚᱱ, ᱵᱩᱡᱽ ᱫᱟᱢ? ᱦᱮᱸ, ᱦᱮᱸ᱾ ᱟᱫᱚ ᱛᱟᱦᱞᱮ ᱚᱱᱟ ᱛᱮᱜᱮ ᱟᱫᱚᱧ ᱪᱟᱞᱟᱣ ᱮᱫᱟ᱾ ᱟᱫᱚ ᱪᱟᱞᱟᱣ ᱮᱱ ᱠᱷᱟᱱ ᱫᱚ ᱱᱮᱛᱟᱨ ᱫᱚᱧ ᱧᱮᱞ ᱮᱫᱟ, ᱦᱮᱸ, ᱩᱱᱠᱩ ᱠᱚᱣᱟᱜ ᱡᱟᱦᱟᱸ ᱢᱳᱴᱤᱵᱷᱮᱥᱚᱱ, ᱤᱧ ᱩᱱᱨᱤᱧ ᱢᱮᱛᱟᱣᱟᱫ ᱠᱚ ᱛᱟᱦᱮᱱᱟ, ᱱᱩᱠᱤᱱ ᱫᱷᱚᱨᱚᱢ ᱧᱩᱛᱩᱢ, ᱥᱟᱱᱛᱟᱲᱟᱜ ᱫᱷᱚᱨᱚᱢ ᱧᱩᱛᱩᱢ ᱵᱟᱹᱠᱤᱱ ᱜᱚᱴᱟ ᱦᱚᱴᱚ ᱫᱟᱲᱮᱭᱟᱫᱟ, ᱱᱩᱭ ᱥᱟᱞᱠᱷᱟᱱ ᱢᱩᱨᱢᱩ ᱜᱚᱢᱠᱮ ᱟᱨ ᱱᱤᱛᱭᱟᱱᱚᱱᱫᱚ ᱦᱮᱢᱵᱨᱚᱢ ᱜᱚᱢᱠᱮ, ᱵᱩᱡᱽ ᱫᱟᱢ? ᱟᱪᱪᱷᱟ᱾ ᱦᱮᱸ, ᱱᱩᱠᱤᱱᱟᱜ ᱡᱚᱛᱚ ᱰᱚᱠᱩᱢᱮᱱᱴᱥ ᱤᱧ ᱯᱷᱳᱴᱳ ᱠᱟᱛᱮᱧ ᱫᱚᱦᱚ ᱟᱠᱟᱫ ᱛᱟᱹᱠᱤᱱᱟ᱾ ᱟᱪᱪᱷᱟ᱾ ᱟᱪᱪᱷᱟ᱾ ᱴᱷᱤᱠ ᱜᱮᱭᱟ᱾ ᱟᱫᱚ ᱛᱟᱦᱞᱮ ᱱᱩᱭ ᱱᱤᱛᱭᱟᱱᱚᱱᱫᱚ ᱦᱮᱢᱵᱨᱚᱢ ᱜᱚᱢᱠᱮ ᱦᱚᱸ ᱦᱟᱱᱮ ᱱᱟ 2001 ᱥᱟᱞ ᱨᱮ ᱞᱟᱹᱭ ᱦᱚᱴᱚ ᱠᱟᱫᱟ ᱥᱟᱨᱱᱟ, ᱟᱨ ᱱᱚᱜᱼᱚᱭ 2011 ᱥᱟᱞᱟᱜ 23 ᱱᱚᱵᱷᱮᱢᱵᱚᱨ ᱨᱮ, 11 ᱱᱚᱵᱷᱮᱢᱵᱚᱨ ᱨᱮ ᱜᱩᱡᱩᱜ ᱞᱟᱦᱟ ᱯᱚᱨᱡᱚᱱᱛᱚ ᱟᱹᱫᱤᱵᱟᱹᱥᱤ ᱫᱷᱚᱨᱚᱢᱮ ᱯᱟᱥᱱᱟᱣ ᱦᱚᱴᱚ ᱠᱟᱫᱟ᱾ ᱫᱷᱚᱨᱚᱢ ᱛᱮᱦᱚᱸ ᱱᱩᱠᱤᱱ ᱜᱮᱠᱤᱱ ᱛᱩᱯᱩᱫ, ᱱᱩᱠᱤᱱ ᱵᱟᱨᱭᱟ ᱠᱟᱹᱛ ᱠᱟᱹᱨ ᱠᱟᱱᱟ ᱠᱤᱱ ᱫᱷᱚᱨᱚᱢ ᱨᱮᱱ᱾ ᱵᱩᱡᱽ ᱫᱟᱢ? ᱱᱩᱠᱤᱱ ᱟᱵᱚ ᱥᱟᱱᱛᱟᱲ ᱠᱤᱱ ᱛᱩᱯᱩᱫ ᱦᱚᱪᱚ ᱠᱮᱫ ᱵᱚᱱᱟ᱾ ᱦᱮᱸ, ᱟᱨ ᱦᱟᱹᱱᱤ ᱢᱟᱭ ᱵᱚᱸᱜᱟ ᱛᱟᱞᱟᱭᱮᱱ, ᱟᱨ ᱱᱩᱭ ᱢᱟ ᱱᱤᱛᱚᱜ ᱢᱟ ᱵᱟᱨᱚ ᱵᱟᱡᱮ ᱱᱟᱹᱭ᱾ ᱵᱩᱡᱽ ᱫᱟᱢ? ᱢᱟ ᱥᱟᱱᱛᱟᱲ, ᱟᱯᱮ ᱫᱚ ᱥᱤᱢ ᱞᱮᱠᱟ ᱛᱟᱯᱟᱢ ᱯᱮ, ᱤᱧᱟᱹᱜ ᱫᱚ ᱪᱮᱫ MLA, MP ᱨᱤᱧ ᱛᱤᱸᱜᱩ ᱟᱠᱟᱱ ᱠᱷᱟᱱ ᱯᱮᱱᱥᱚᱱ ᱫᱚᱧ ᱧᱟᱢᱮᱫ ᱜᱮᱭᱟ ᱤᱧᱟᱹᱜ᱾ ᱧᱟᱢᱮᱫ ᱜᱮᱭᱟ᱾ ᱦᱮᱸ, ᱟᱫᱚ ᱟᱵᱚ ᱫᱚ ᱱᱚᱜᱼᱚ ᱱᱚᱝᱠᱟ ᱱᱤᱛᱚᱜ ᱫᱚ ᱛᱟᱯᱟᱢ ᱦᱚᱪᱚᱭᱮᱫ ᱵᱚᱱᱟ ᱠᱚ᱾ ᱟᱫᱚ ᱚᱱᱟᱛᱮ ᱡᱟᱠ, ᱟᱹᱰᱤ ᱟᱹᱰᱤ ᱥᱟᱨᱦᱟᱣ᱾ ᱟᱨ ᱱᱚᱣᱟ ᱫᱚ ᱵᱷᱟᱹᱞᱤ ᱜᱮᱯᱮ ᱠᱟᱹᱢᱤ ᱠᱟᱫᱟ, ᱮᱠᱫᱚᱢ ᱱᱤᱛᱚᱜ ᱥᱮᱸᱜᱮᱞ ᱫᱚ ᱫᱩᱞ ᱤᱬᱤᱡ ᱯᱮ᱾ ᱦᱮᱸ᱾ ᱟᱪᱪᱷᱟ, ᱢᱤᱫᱴᱮᱡ ᱠᱟᱛᱷᱟ, ᱚᱠᱟ ᱢᱤᱫ ᱫᱤᱱᱟᱹ ᱚᱸᱰᱮᱱᱟᱜ ᱜᱮ ᱤᱭᱩᱴᱩᱵᱽ ᱪᱮᱱᱮᱞ ᱨᱮᱜᱮᱧ ᱧᱮᱞ ᱞᱮᱫᱟ᱾ ᱦᱮᱸ᱾ ᱚᱠᱟᱴᱟᱜ ᱪᱮᱱᱮᱞ ᱛᱟᱦᱮᱸ ᱠᱟᱱᱟ ᱵᱟᱹᱧ ᱧᱮᱞ ᱞᱮᱫᱟ, ᱟᱫᱚ ᱚᱱᱟᱨᱮ ᱩᱱᱤ ᱚᱠᱚᱭ ᱱᱟᱭᱠᱮ ᱵᱟᱵᱟ ᱟᱨ ᱟᱢ ᱦᱚᱸᱢ ᱛᱟᱦᱮᱸ ᱠᱟᱱᱟ ᱩᱱᱨᱮ᱾ ᱦᱮᱸ᱾ ᱢᱤᱫᱴᱮᱡ ᱟᱨ ᱚᱠᱚᱭᱴᱟᱜ ᱪᱚ, ᱚᱱᱟ ᱠᱷᱩᱵ ᱯᱮ ᱪᱟᱨᱪᱟᱭᱮᱫ ᱠᱟᱱ ᱛᱟᱦᱮᱸᱜᱼᱟ᱾ ᱚᱱᱮ ᱡᱮ ᱨᱚᱲ ᱵᱚᱞᱮ 52 ᱠᱳᱴᱤ ᱥᱮ 56 ᱠᱳᱴᱤ ᱞᱟᱹᱭᱮᱫ ᱠᱟᱱ ᱛᱟᱦᱮᱸᱜᱼᱟ᱾ ᱩᱱᱤ ᱦᱚᱸ ᱚᱱᱮ ᱩᱱᱤ ᱨᱮᱱ ᱚᱱᱩᱜᱟᱢᱤ ᱠᱟᱱᱟ᱾ ᱟᱫᱚ ᱩᱱᱤ ᱫᱚ ᱵᱟᱭ ᱞᱟᱹᱭ ᱦᱚᱫ ᱫᱟ ᱫᱷᱚᱨᱚᱢ ᱧᱩᱛᱩᱢ ᱫᱚ᱾ ᱦᱮᱸ᱾ ᱟᱪᱪᱷᱟ᱾ ᱟᱫᱚ ᱩᱱᱤ ᱨᱮᱱ ᱠᱟᱱ ᱜᱮᱭᱟ, ᱩᱱᱤ ᱫᱚ ᱠᱮᱥᱤᱭᱟᱲᱮ ᱨᱮᱱ ᱱᱟᱭᱠᱮ ᱵᱟᱵᱟ᱾ ᱟᱪᱪᱷᱟ, ᱟᱪᱪᱷᱟ᱾ ᱩᱱᱤ ᱫᱚ 56 ᱠᱳᱴᱤ ᱵᱚᱸᱜᱟᱭ ᱢᱮᱱᱫᱟ ᱢᱮᱱᱟᱜ ᱠᱚᱣᱟ᱾ ᱟᱫᱚ ᱤᱧᱤᱧ ᱢᱮᱱᱫᱟ, 56 ᱠᱳᱴᱤ ᱵᱚᱸᱜᱟ ᱧᱩᱛᱩᱢ ᱮᱢ ᱢᱮ, ᱟᱢ ᱵᱤᱥᱥᱚ ᱨᱮᱱ ᱥᱟᱹᱨᱤ ᱫᱷᱚᱨᱚᱢ ᱜᱩᱨᱩ ᱞᱮᱧ ᱵᱟᱦᱱᱟ ᱢᱮᱭᱟ᱾ ᱦᱮᱸ᱾ ᱢᱚᱬᱮ ᱜᱚᱴᱮᱡ ᱵᱚᱸᱜᱟ ᱧᱩᱛᱩᱢ ᱵᱷᱟᱹᱞᱤ ᱵᱟᱢ ᱵᱟᱲᱟᱭ, 56 ᱠᱳᱴᱤ ᱧᱮᱞ ᱢᱮ᱾ ᱩᱱ ᱦᱤᱞᱳᱜ ᱠᱷᱚᱱ ᱟᱸᱡᱚᱢ ᱮᱫᱟ, ᱚᱱᱠᱟ ᱜᱮ ᱟᱪᱟᱱᱚᱠ ᱵᱟᱹᱧ ᱟᱸᱡᱚᱢ ᱯᱩᱨᱟᱹᱣ ᱞᱮᱫ ᱛᱟᱯᱮᱭᱟ, ᱟᱪᱟᱱᱚᱠ ᱦᱩᱭᱱᱟ, ᱟᱫᱚ ᱤᱧ ᱦᱚᱸ ᱮᱴᱟᱜ ᱥᱮᱫ ᱤᱧ ᱪᱟᱞᱟᱣ ᱮᱱ ᱠᱷᱟᱡ, ᱟᱫᱚ ᱤᱧ ᱫᱚ ᱵᱟᱹᱧ ᱠᱩᱞᱤ ᱟᱠᱟᱫᱮᱭᱟ, ᱚᱱᱟ ᱪᱮᱫ ᱨᱮᱡᱟᱞᱴ ᱠᱚ, ᱚᱱᱛᱤᱢ ᱨᱮᱡᱟᱞᱴ ᱪᱮᱫ ᱦᱩᱭᱮᱱ? ᱵᱟᱝ, ᱵᱟᱝ, ᱟᱞᱮᱭᱟᱜ ᱨᱮᱡᱟᱞᱴ ᱮᱢ ᱵᱟᱠᱚ ᱮᱢ ᱫᱟᱲᱮᱭᱟᱜᱼᱟ᱾ 56 ᱠᱳᱴᱤ ᱩᱱᱤ ᱡᱩᱫᱤ ᱱᱤᱛᱚᱜ ᱠᱷᱚᱱ ᱚᱞᱚᱜᱼᱟᱭ ᱥᱮ, ᱩᱱᱤ ᱦᱟᱲᱟᱢ ᱠᱟᱛᱮ ᱜᱩᱡᱩᱜ ᱨᱮᱦᱚᱸ ᱵᱟᱭ ᱯᱩᱨᱟᱹᱣ ᱫᱟᱲᱮᱭᱟᱜᱼᱟ᱾ ᱟᱫᱚ ᱢᱟᱱᱮ ᱤᱧ ᱡᱟᱦᱟᱸ ᱠᱚᱧ ᱛᱮᱞᱟᱧ ᱠᱚᱭ ᱠᱟᱜ ᱠᱚᱣᱟ, ᱵᱟᱠᱚ ᱮᱢ ᱫᱟᱲᱮᱭᱟᱜᱼᱟ ᱡᱤᱵᱚᱱ ᱨᱮ᱾ ᱟᱹᱰᱤ ᱠᱟᱛᱮ ᱮ ᱨᱚᱲᱮᱫ ᱠᱟᱱ ᱛᱟᱦᱮᱸᱫ, "ᱤᱧ ᱫᱚᱧ ᱧᱟᱢ ᱟᱠᱟᱜᱼᱟ᱾" ᱦᱮᱸ, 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 ᱦᱮᱸ᱾ ᱧᱟᱢ ᱟᱠᱟᱜᱼᱟᱭ ᱵᱚᱞᱮ, ᱩᱱᱤ ᱫᱚ ᱵᱚᱞᱮ ᱠᱚᱭ ᱡᱟᱦᱟᱸ ᱠᱷᱚᱡ ᱫᱚ ᱦᱟᱱᱛᱮ ᱫᱚ ᱵᱟᱝ, ᱠᱷᱩᱫ ᱟᱡ ᱜᱮ ᱵᱚᱞᱮ ᱦᱮᱡ ᱟᱠᱟᱣᱫᱮᱭᱟ᱾ ᱦᱮᱸ, ᱩᱱᱤᱭᱟᱜ ᱢᱮᱱ ᱚᱱᱟ ᱛᱟᱦᱮᱸ ᱠᱟᱱᱟ᱾ ᱦᱮᱸ ᱢᱟ᱾ ᱟᱪᱪᱷᱟ, ᱴᱷᱤᱠ ᱜᱮᱭᱟ, ᱢᱟ, ᱟᱹᱰᱤ ᱟᱹᱰᱤ ᱥᱟᱨᱦᱟᱣ᱾ ᱛᱮᱦᱮᱧ ᱫᱚ ᱥᱮᱸᱜᱮᱞ ᱯᱮ ᱤᱬᱤᱡ ᱫᱟᱲᱮ ᱠᱟᱫᱟ, ᱨᱟᱹᱥᱠᱟᱹ ᱨᱮᱱᱟᱜ ᱠᱟᱛᱷᱟ᱾ ᱟᱨ ᱤᱧ ᱯᱟᱦᱴᱟ ᱥᱮᱱ ᱠᱷᱚᱱ ᱦᱚᱸ ᱥᱟᱨᱦᱟᱣ ᱜᱮ᱾ ᱦᱮᱸ᱾ ᱟᱪᱪᱷᱟ, ᱛᱚᱵᱮ ᱜᱩᱨᱩᱡᱤ, ᱱᱚᱣᱟ ᱵᱚᱞᱮ ᱱᱚᱣᱟ ᱱᱟᱢᱵᱟᱨ ᱨᱮᱜᱮ ᱢᱮᱛᱟᱣ ᱠᱚᱣᱟᱧ, ᱠᱚᱞ ᱟᱠᱚᱣᱟ᱾ ᱦᱮᱸ, ᱢᱩᱪᱟᱹᱫ ᱨᱮ ᱛᱤᱱᱟᱹᱜ? 1092 ᱠᱟᱱᱟ? 92, ᱦᱮᱸ᱾ ᱦᱮᱸ, ᱚᱱᱟ ᱨᱮ ᱦᱳᱣᱟᱴᱥᱮᱯ ᱨᱮ ᱠᱚᱞ ᱯᱮ ᱦᱟᱸᱜ, ᱦᱮᱸ᱾ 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 ᱟᱨ ᱛᱟᱦᱞᱮ ᱟᱯᱮ ᱫᱚ ᱡᱷᱟᱲᱠᱷᱚᱸᱰ ᱯᱩᱨᱱᱤᱭᱟ ᱡᱮᱞᱟ ᱚᱠᱟ ᱛᱷᱟᱱᱟ ᱯᱮ ᱯᱟᱲᱟᱜ ᱠᱟᱱᱟ? ᱟᱞᱮ ᱫᱚ ᱵᱟᱲᱦᱟᱨᱟ ᱛᱷᱟᱱᱟ ᱯᱟᱲᱟᱜ ᱠᱟᱱ ᱛᱟᱞᱮᱭᱟ᱾ ᱦᱮᱸ᱾ ᱪᱮᱫ, ᱵᱟᱨᱦᱟ? ᱵᱟᱲᱦᱟᱨᱟ ᱠᱚᱴᱷᱤ, ᱦᱮᱸ᱾ ᱵᱟᱲᱦᱟᱨᱟ ᱠᱚᱴᱷᱤ᱾ ᱟᱨ ᱡᱟᱦᱟᱸ ᱨᱮᱯᱮ ᱵᱤᱪᱟᱹᱨ ᱠᱟᱫᱟ, ᱚᱱᱟ ᱫᱚ ᱚᱠᱟ ᱡᱟᱭᱜᱟ? ᱱᱚᱣᱟ ᱫᱚ ᱥᱟᱦᱟᱨᱥᱟ ᱡᱤᱞᱟᱹ ᱨᱮ ᱦᱮᱡ ᱠᱟᱱᱟ ᱵᱤᱪᱟᱹᱨ ᱫᱚ᱾ ᱪᱮᱫ, ᱥᱟᱦᱟᱨᱥᱟ ᱡᱤᱞᱟᱹ? ᱥᱟᱦᱟᱨᱥᱟ, ᱥᱟᱦᱟᱨᱥᱟ᱾ ᱚ᱾ ᱴᱷᱤᱠ ᱜᱮᱭᱟ, ᱢᱟ ᱛᱟᱦᱞᱮ ᱠᱚᱞ ᱯᱮ, ᱦᱮᱸ? ᱟᱨ ᱟᱛᱳ ᱫᱚ ᱠᱟᱱᱟ ᱵᱳᱣᱟᱲᱤ, ᱢᱟᱹᱨᱤᱭᱟᱹ ᱵᱳᱣᱟᱲᱤ, ᱤᱭᱟᱹ ᱠᱟᱱᱟ, ᱦᱮᱸ᱾ ᱚ᱾ ᱵᱟᱝ, ᱱᱚᱣᱟ ᱫᱚᱯᱮ ᱴᱷᱤᱠ ᱠᱟᱫ ᱜᱮᱭᱟ᱾ ᱟᱞᱮ ᱮᱠᱫᱚᱢ ᱱᱚᱣᱟ ᱠᱚᱨᱮ ᱮᱠᱫᱚᱢ ᱥᱮᱸᱜᱮᱞ ᱠᱚᱞᱮ ᱤᱬᱤᱡ ᱪᱟᱵᱟ ᱟᱠᱟᱫ, ᱫᱟᱞ ᱞᱟᱜᱟ ᱟᱠᱟᱫ ᱠᱚᱣᱟᱞᱮ ᱮᱠᱫᱚᱢ᱾ ᱦᱮᱸ, ᱢᱟ ᱛᱚᱵᱮ ᱡᱚᱦᱟᱨ ᱛᱚᱵᱮ᱾ ᱦᱮᱸ, ᱢᱟ, ᱥᱮᱛᱟᱜ ᱥᱟᱹᱜᱩᱱ᱾ ᱟᱹᱰᱤ ᱟᱹᱰᱤ ᱞᱟᱥᱟᱲᱦᱮᱫ ᱜᱮ ᱥᱟᱹᱨᱤ ᱫᱚ ᱥᱟᱹᱨᱤ ᱢᱟᱱᱚᱛ ᱡᱚᱦᱟᱨ ᱜᱮ᱾ ᱢᱟ, ᱦᱮᱸ᱾ ᱦᱮᱸ᱾